ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ᱾ ᱛᱮᱦᱮᱧ ᱱᱚᱣᱟ ᱥᱮᱴᱮᱨ ᱦᱩᱭ ᱟᱠᱟᱱᱟ ᱡᱟᱢᱤᱨᱰᱤᱦᱟ ᱟᱹᱛᱩ᱾ ᱛᱮᱦᱮᱧ ᱱᱚᱣᱟ ᱮᱴᱟᱜ ᱡᱟᱹᱛᱤ ᱵᱚᱞᱚ ᱠᱟᱛᱮ ᱱᱚᱣᱟ ᱡᱟᱦᱮᱨ ᱜᱟᱲ ᱪᱷᱩᱸᱭᱛᱟᱹ ᱦᱩᱭ ᱞᱮᱱᱟ, ᱚᱱᱟ ᱥᱩᱵᱷᱚ ᱨᱩᱣᱟᱹᱲ ᱟᱠᱟᱱᱟ᱾ ᱟᱨ ᱥᱩᱵᱷᱚ ᱨᱩᱣᱟᱹᱲ ᱠᱟᱛᱮ ᱛᱮᱦᱮᱧ ᱟᱹᱰᱤ ᱫᱤᱥᱚᱢ ᱡᱟᱠᱟᱛ ᱦᱚᱲ ᱠᱚ ᱡᱟᱣᱨᱟ ᱞᱮᱱᱟ᱾ ᱱᱚᱣᱟ ᱯᱩᱲᱥᱤ ᱨᱤᱱ, ᱱᱚᱣᱟ ᱵᱞᱚᱠ ᱨᱤᱱ ᱥᱟᱶᱛᱮ ᱵᱟᱨᱤᱯᱚᱫᱟ ᱮᱨᱤᱭᱟ ᱨᱤᱱ ᱢᱮᱠᱥᱤᱢᱟᱢ ᱢᱟᱹᱡᱷᱤ, ᱠᱟᱨᱤᱵ ᱡᱚᱛᱚ ᱛᱮᱠᱚ ᱥᱮᱴᱮᱨ ᱞᱮᱱᱟ ᱯᱟᱨᱮ 500 ᱯᱞᱟᱥ᱾ ᱟᱫᱚ ᱵᱚᱸᱜᱟ ᱵᱩᱨᱩ ᱪᱷᱤᱸᱰᱟᱹᱣ ᱮᱱᱟ, ᱡᱟᱹᱛᱤ ᱦᱩᱭᱱᱟ, ᱜᱚᱨᱟᱢ ᱡᱟᱹᱛᱤ ᱦᱩᱭᱱᱟ, ᱱᱚᱣᱟ ᱟᱹᱛᱩ ᱜᱚᱨᱟᱢ ᱡᱟᱹᱛᱤ ᱠᱟᱛᱮ ᱱᱚᱣᱟ ᱡᱟᱦᱮᱨ ᱜᱟᱲ ᱡᱟᱹᱛᱤ ᱦᱩᱭᱱᱟ᱾ ᱟᱨ ᱡᱟᱦᱟᱸ ᱛᱤᱱᱟᱹᱜ ᱱᱚᱣᱟ ᱜᱚᱨᱟᱢ ᱨᱤᱱ ᱯᱨᱚᱡᱟ ᱠᱚᱦᱚᱸ ᱥᱟᱱᱟᱢ ᱠᱚᱜᱮ ᱩᱱᱠᱩ ᱦᱚᱸ ᱡᱟᱹᱛᱤ ᱦᱩᱭᱱᱟ᱾ ᱟᱨ ᱯᱩᱲᱥᱤ ᱢᱟᱹᱡᱷᱤ ᱠᱚᱣᱟᱜ ᱟᱸᱫᱮ ᱛᱮ ᱟᱨ ᱩᱱᱠᱩ ᱠᱚᱣᱟᱜ ᱜᱚᱲᱚ ᱥᱚᱦᱚᱫ ᱛᱮ ᱡᱚᱛᱚᱣᱟᱜ ᱦᱩᱭᱱᱟ᱾ ᱟᱨ ᱛᱮᱦᱮᱧ ᱫᱚ ᱱᱤᱛᱚᱜ ᱚᱱᱟ ᱤᱫᱤ ᱠᱟᱛᱮ ᱱᱚᱰᱮ ᱥᱚᱲᱮ ᱱᱟᱦᱟᱜ ᱤᱥᱤᱱ ᱟᱠᱟᱱᱟ, ᱥᱚᱲᱮ ᱠᱚ ᱡᱚᱢ ᱵᱟᱲᱟ ᱠᱟᱛᱮ ᱱᱟᱦᱟᱜ ᱱᱤᱛᱚᱜ ᱫᱚ ᱟᱯᱟᱱ ᱟᱹᱯᱤᱱ ᱦᱩᱭᱩᱜᱼᱟ᱾ ᱟᱨ ᱱᱚᱝᱠᱟ ᱜᱮ ᱵᱟᱲᱟᱭ ᱫᱚᱦᱚ ᱛᱟᱦᱮᱱ ᱫᱚᱨᱠᱟᱨᱚᱜ ᱠᱟᱱᱟ, ᱟᱵᱚᱣᱟᱜ ᱫᱷᱚᱨᱚᱢ ᱜᱟᱲ ᱫᱚ ᱟᱹᱰᱤ ᱱᱤᱨᱟᱹᱭᱟ, ᱡᱟᱦᱮᱨ ᱜᱟᱲ ᱫᱚ ᱟᱹᱰᱤ ᱱᱤᱨᱟᱹᱭᱟ, ᱢᱟᱹᱡᱷᱤ ᱛᱷᱟᱱ ᱜᱚᱥᱟᱬᱮ ᱦᱚᱸ ᱟᱹᱰᱤ ᱱᱤᱨᱟᱹᱭᱟ᱾ ᱛᱚ ᱱᱚᱣᱟ ᱨᱮ ᱚᱠᱟ ᱞᱮᱠᱟᱨᱮ ᱵᱟᱵᱚ ᱪᱷᱩᱸᱭᱛᱟᱹ ᱦᱚᱪᱚᱣᱟᱜᱼᱟ, ᱟᱨ ᱢᱟᱱᱮ ᱫᱤᱠᱩ ᱠᱚ ᱵᱟᱵᱚᱱ ᱵᱚᱞᱚ ᱦᱚᱪᱚ ᱟᱠᱚᱣᱟ, ᱢᱩᱥᱞᱟᱹ ᱦᱩᱭᱮᱱ, ᱦᱤᱱᱫᱩ ᱦᱩᱭᱮᱱ, ᱤᱥᱟᱹᱭ ᱦᱩᱭᱮᱱ, ᱮᱢᱟᱱ ᱦᱩᱭᱮᱱ, ᱟᱨ ᱡᱟᱦᱟᱱᱟᱜ ᱠᱚ ᱵᱟᱵᱚᱱ ᱪᱮᱠᱟ ᱦᱚᱪᱚ ᱠᱚᱣᱟ ᱟᱵᱚᱣᱟᱜ ᱡᱟᱦᱮᱨ ᱜᱟᱲ ᱨᱮ, ᱩᱱᱠᱩ ᱫᱚ ᱵᱤᱨᱳᱫᱷ ᱨᱩᱣᱟᱹᱲ ᱠᱚᱵᱚᱱ, ᱫᱟᱵᱟᱣ ᱛᱟᱵᱚᱱ ᱨᱩᱣᱟᱹᱲ ᱠᱚᱵᱚᱱ᱾ ᱚᱱᱟᱜᱮ ᱟᱞᱮ ᱟᱥᱮᱠᱟ ᱯᱟᱦᱴᱟ ᱠᱷᱚᱱ ᱦᱚᱸ ᱱᱮᱦᱚᱨ ᱛᱟᱦᱮᱱ ᱠᱟᱱᱟ᱾ ᱢᱟ ᱡᱚᱦᱟᱨ᱾